ᱢᱟᱹᱡᱷᱤ ᱨᱟᱢᱫᱟᱥ ᱴᱩᱰᱩ ᱴᱨᱟᱥᱴ ᱥᱟᱭ ᱥᱟᱨᱦᱟᱣ᱾ ᱠᱩᱠᱞᱤ ᱫᱚ ᱱᱚᱣᱟ ᱠᱟᱱᱟ, ᱟᱵᱚ ᱠᱷᱮᱨᱣᱟᱞ ᱛᱚ, ᱢᱮᱱᱫᱚ ᱠᱷᱮᱨᱣᱟᱞ ᱢᱟᱹᱱᱢᱤ ᱥᱟᱶᱛᱟ ᱨᱮ ᱡᱚᱛᱚ ᱠᱷᱚᱱ ᱞᱟᱦᱟᱨᱮ ᱵᱚᱸᱜᱟ ᱵᱩᱨᱩ ᱡᱮᱛᱮᱭᱟᱜ ᱨᱮ ᱟᱵᱚ ᱦᱟᱺᱰᱤ ᱵᱚᱱ ᱪᱚᱰᱚᱨᱟ, ᱞᱮᱠᱤᱱ ᱢᱮᱫ ᱛᱮᱵᱚᱱ ᱧᱮᱞᱮᱜᱼᱟ ᱛᱮᱦᱮᱧ ᱢᱟᱨᱟᱝ ᱵᱩᱨᱩ ᱪᱚᱰᱚᱨ ᱥᱟᱨᱮᱡ ᱥᱮ ᱵᱚᱸᱜᱟ ᱥᱟᱨᱮᱡ ᱦᱟᱺᱰᱤ ᱪᱮᱫᱟᱜ ᱵᱚᱱ ᱟᱹᱠᱷᱨᱤᱧᱮᱜᱼᱟ? ᱪᱮᱫ ᱠᱟᱨᱚᱱ? ᱱᱚᱣᱟ ᱵᱟᱵᱚᱱ ᱨᱩᱠᱟᱹ ᱫᱟᱲᱮᱭᱟᱜ ᱠᱟᱱᱟ᱾ ᱟᱵᱚ ᱱᱚᱣᱟ ᱱᱩᱱᱟᱹᱜ ᱯᱚᱵᱤᱛᱨᱚ ᱡᱤᱱᱤᱥ ᱟᱵᱚ ᱨᱮ ᱡᱮᱛᱮ ᱠᱷᱚᱱ ᱢᱟᱲᱟᱝ ᱨᱮᱜᱮ ᱱᱚᱣᱟ ᱢᱮᱱᱟᱜᱼᱟ᱾ ᱱᱚᱣᱟ ᱟᱹᱞᱤᱧᱟᱜ ᱠᱩᱠᱞᱤ ᱨᱮᱱᱟᱜ ᱛᱮᱞᱟ ᱵᱚᱱ ᱮᱢ ᱢᱟ᱾ ᱟᱹᱰᱤ ᱟᱹᱰᱤ ᱥᱟᱨᱦᱟᱣ᱾ ᱱᱚᱣᱟ ᱫᱚ ᱯᱟᱞᱮᱫ ᱜᱚᱢᱠᱮ, ᱥᱟᱞᱠᱷᱩ ᱜᱚᱢᱠᱮ ᱛᱟᱹᱠᱤᱱᱟᱜ ᱠᱩᱠᱞᱤ᱾ ᱟᱪᱪᱷᱟ, ᱥᱟᱞᱠᱷᱩ ᱜᱚᱢᱠᱮ ᱛᱟᱹᱠᱤᱱ ᱠᱤᱱ ᱞᱟᱹᱭᱟ᱾ ᱟᱫᱚ ᱵᱟᱠᱚ ᱢᱮᱱᱟ, ᱟᱹᱞᱤᱧ ᱡᱟᱦᱟᱸ ᱞᱤᱧ ᱪᱮᱫ ᱟᱠᱟᱫ, ᱟᱸᱡᱚᱢ ᱟᱠᱟᱫ ᱟᱹᱞᱤᱧ, ᱟᱫᱚ ᱟᱹᱞᱤᱧ ᱦᱚᱸᱞᱤᱧ ᱞᱟᱹᱭᱟ, ᱡᱩᱫᱤ ᱚᱱᱟ ᱵᱟᱭ ᱜᱟᱯᱟᱱᱟ, ᱦᱩᱭ ᱫᱟᱲᱮᱭᱟᱜᱼᱟ ᱜᱟᱹᱠᱷᱩᱲ ᱢᱮᱱᱟᱜ ᱠᱚᱣᱟ᱾ ᱟᱹᱞᱤᱧ ᱞᱤᱧ ᱵᱟᱲᱟᱭᱟ, ᱚᱛ ᱩᱯᱮᱞ ᱢᱟᱹᱱᱢᱤ ᱥᱤᱨᱡᱚᱱᱟᱜ ᱡᱟᱦᱟᱸ ᱥᱤᱨᱡᱚᱱ ᱦᱩᱭ ᱟᱠᱟᱱᱟ, ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱡᱟᱦᱟᱸ ᱟᱸᱫᱤ ᱟᱹᱯᱟᱹᱱᱤ ᱵᱟᱯᱞᱟ ᱦᱩᱭ ᱟᱠᱟᱱᱟ, ᱱᱚᱣᱟ ᱫᱚ ᱦᱟᱺᱰᱤ ᱫᱤᱭᱮ ᱜᱮ᱾ ᱟᱨ ᱦᱟᱺᱰᱤ ᱫᱚ ᱢᱤᱫᱴᱤᱡ ᱥᱩᱡᱳᱜᱽ ᱠᱟᱱᱟ, ᱩᱱ ᱥᱚᱢᱚᱭ ᱠᱚ ᱵᱮᱵᱷᱟᱨ ᱞᱮᱫᱟ ᱵᱚᱸᱜᱟ ᱵᱩᱨᱩ ᱞᱟᱹᱜᱤᱫ ᱛᱮ, ᱢᱟᱹᱱᱢᱤ ᱠᱚ ᱡᱟᱱᱟᱢ ᱞᱟᱹᱜᱤᱫ ᱛᱮᱠᱚ ᱵᱮᱵᱷᱟᱨ ᱞᱮᱫᱟ᱾ ᱚᱱᱟ ᱛᱮᱜᱮ ᱟᱵᱚ ᱫᱚ ᱱᱤᱛᱚᱜ ᱦᱚᱸᱵᱚᱱ ᱵᱮᱵᱷᱟᱨᱟ᱾ ᱤᱵᱷᱮᱱ ᱱᱚᱣᱟ ᱦᱟᱺᱰᱤ ᱫᱚ ᱟᱵᱚᱨᱮᱱ ᱦᱟᱯᱲᱟᱢ ᱠᱚᱵᱚᱱ ᱵᱚᱸᱜᱟ ᱟᱠᱚᱣᱟ, ᱡᱟᱦᱟᱸᱭ ᱠᱚ ᱜᱚᱡ ᱮᱱᱟ᱾ ᱟᱵᱚ ᱫᱚᱵᱚᱱ ᱢᱮᱱᱟ ᱡᱤᱣᱤᱫ ᱜᱮᱭᱟ, ᱦᱚᱲᱢᱚ ᱨᱮ ᱡᱤᱣᱤ ᱢᱮᱱᱟᱭ ᱠᱷᱟᱱ ᱫᱚᱭ ᱢᱟᱹᱱᱢᱤ ᱠᱟᱱᱟ, ᱡᱩᱫᱤ ᱩᱱᱤ ᱡᱤᱣᱤ ᱪᱟᱞᱟᱣ ᱮᱱᱟ, ᱩᱱᱤ ᱫᱚᱭ ᱵᱚᱸᱜᱟᱭᱮᱱᱟ᱾ ᱚᱱᱟ ᱛᱮᱜᱮ ᱟᱵᱚ ᱫᱚ ᱵᱷᱤᱛᱟᱹᱨ ᱨᱮᱵᱚᱱ ᱫᱚᱦᱚ ᱠᱚᱣᱟ, ᱟᱫᱮᱨ ᱠᱚᱣᱟ ᱵᱚᱱ, ᱩᱢᱩᱞ ᱵᱚᱱ ᱟᱫᱮᱨᱟ, ᱵᱚᱸᱜᱟ ᱨᱩᱯ ᱛᱮᱵᱚᱱ ᱠᱷᱟᱹᱲ ᱠᱚᱣᱟ᱾ ᱟᱨ ᱤᱱᱟᱹ ᱯᱚᱨᱮ ᱜᱮ ᱩᱱᱠᱩ ᱦᱟᱯᱲᱟᱢ ᱠᱚᱜᱮ ᱟᱵᱚ ᱫᱚ ᱦᱟᱺᱰᱤ ᱵᱚᱱ ᱵᱚᱸᱜᱟ ᱟᱠᱚᱣᱟ᱾ ᱚᱱᱟ ᱜᱮ ᱛᱮᱦᱮᱧ ᱫᱚ ᱵᱮᱯᱟᱨ ᱨᱮ ᱡᱟᱦᱟᱸ ᱵᱤᱱ ᱢᱮᱱᱮᱫ ᱠᱟᱱᱟ, ᱚᱱᱟ ᱫᱚ ᱫᱩᱠ ᱠᱟᱛᱷᱟ ᱠᱟᱱᱟ᱾ 2017 ᱨᱮ ᱡᱚᱠᱷᱚᱱ ᱟᱹᱞᱤᱧ ᱥᱚᱢᱟᱡᱽ ᱨᱮ ᱞᱟᱜᱟᱛᱟᱨ ᱠᱟᱹᱢᱤ ᱨᱮᱞᱤᱧ ᱦᱤᱡᱩᱜ ᱠᱟᱱᱟ, ᱩᱱ ᱡᱚᱦᱚᱜ ᱱᱚᱣᱟ ᱟᱹᱞᱤᱧ ᱞᱤᱧ ᱢᱮᱱ ᱞᱮᱫᱟ ᱢᱟᱹᱡᱷᱤ ᱯᱟᱨᱜᱟᱱᱟ ᱫᱩᱲᱩᱵ ᱵᱤᱪᱟᱹᱨ ᱨᱮ ᱡᱩᱜᱽ ᱥᱟᱞᱟᱭ ᱛᱚᱨᱚᱯ ᱨᱮ ᱠᱤ ᱵᱟᱵᱟ, ᱦᱟᱺᱰᱤ ᱫᱚ ᱵᱟᱵᱚᱱ ᱟᱹᱠᱷᱨᱤᱧᱟ᱾ ᱦᱟᱺᱰᱤ ᱫᱚ ᱵᱚᱸᱜᱟ ᱨᱮᱱᱟᱜ ᱠᱟᱱᱟ, ᱯᱟᱨᱟᱵᱽ ᱯᱩᱱᱟᱹᱭ ᱨᱮᱵᱚᱱ ᱵᱮᱵᱷᱟᱨᱟ, ᱦᱟᱺᱰᱤ ᱫᱚ ᱵᱟᱵᱚᱱ ᱟᱹᱠᱷᱨᱤᱧᱟ᱾ ᱟᱫᱚ ᱚᱱᱟᱛᱮ ᱟᱹᱰᱤ ᱜᱟᱱ ᱡᱟᱭᱜᱟ ᱨᱮᱦᱚᱸ ᱟᱵᱚ ᱢᱮᱱ ᱦᱩᱭ ᱟᱠᱟᱱᱟ, ᱟᱨ ᱟᱹᱵᱤᱱ ᱟᱹᱰᱤ ᱜᱟᱱ ᱡᱟᱭᱜᱟ ᱨᱮ ᱨᱩᱠᱷᱟᱹᱣ ᱮᱱᱟ᱾ ᱟᱫᱚ ᱩᱱᱠᱩ ᱠᱚ ᱢᱮᱱ ᱠᱮᱭᱟ, ᱢᱟᱹᱱᱢᱤ ᱡᱚᱠᱷᱚᱱ ᱠᱚ ᱯᱟᱥᱱᱟᱣ ᱮᱱᱟ, ᱦᱟᱹᱴᱤᱧ ᱮᱱᱟ ᱠᱚ, ᱥᱟᱸᱜᱮ ᱮᱱᱟ ᱠᱚ, ᱟᱫᱚ ᱡᱮᱛᱮ ᱢᱟᱹᱱᱢᱤ ᱜᱮ ᱟᱹᱫᱤᱢ ᱢᱟᱱᱣᱟ ᱡᱟᱦᱟᱸ ᱛᱤᱱᱟᱹᱜ ᱠᱚ ᱛᱟᱦᱮᱱ, ᱱᱩᱠᱩ ᱫᱚ ᱦᱟᱺᱰᱤ ᱠᱚ ᱵᱮᱵᱷᱟᱨᱟ᱾ ᱟᱫᱚ ᱛᱮᱦᱮᱧ ᱡᱩᱫᱤ ᱟᱢ ᱥᱟᱱᱛᱟᱲᱮᱢ ᱢᱟᱱᱟᱭᱮᱭᱟ, ᱞᱟᱲᱠᱟᱭ ᱵᱮᱵᱷᱟᱨᱟ, ᱟᱢ ᱞᱟᱲᱠᱟᱢ ᱢᱟᱱᱟᱭᱮᱭᱟ, ᱢᱟᱦᱞᱮ ᱵᱮᱵᱷᱟᱨᱟᱭ᱾ ᱚᱱᱠᱟ ᱜᱮ ᱟᱹᱰᱤ ᱜᱟᱱ ᱟᱹᱫᱤᱵᱟᱹᱥᱤ ᱪᱮ ᱟᱹᱫᱤᱢ ᱢᱟᱱᱣᱟ ᱢᱮᱱᱟᱜ ᱠᱚᱣᱟ, ᱱᱩᱠᱩ ᱫᱚ ᱦᱟᱺᱰᱤ ᱠᱚ ᱵᱮᱵᱷᱟᱨ ᱛᱮ, ᱟᱫᱚ ᱟᱵᱚ ᱱᱚᱣᱟ ᱠᱟᱹᱢᱤ ᱠᱟᱱᱟ, ᱡᱩᱣᱟᱹᱱ ᱠᱚᱣᱟᱜ ᱠᱟᱹᱢᱤ ᱠᱟᱱᱟ ᱠᱤ ᱱᱚᱝᱠᱟᱱ ᱠᱟᱹᱢᱤ ᱫᱚ ᱟᱞᱚ ᱦᱩᱭᱩᱜ ᱢᱟ, ᱱᱚᱣᱟ ᱟᱹᱞᱤᱧᱟᱜ ᱱᱮᱦᱚᱨ ᱛᱟᱦᱮᱱᱟ ᱟᱨ ᱟᱨᱫᱟᱥ ᱦᱚᱸ ᱛᱟᱦᱮᱱᱟ᱾ ᱟᱫᱚ ᱱᱤᱛᱚᱜ ᱫᱚ ᱥᱟᱞᱠᱷᱩ ᱜᱚᱢᱠᱮ ᱞᱤᱧ ᱮᱢᱟᱭᱟ᱾ ᱱᱚᱣᱟ ᱨᱮᱱᱟᱜ ᱟᱨᱚ ᱡᱩᱫᱤ ᱢᱟᱱᱮ ᱢᱮᱱᱟᱜᱼᱟ, ᱛᱮᱛᱮᱫ ᱟᱵᱚ ᱴᱷᱮᱱ ᱛᱟᱦᱮᱱᱟ, ᱚᱱᱟ ᱛᱮᱛᱮᱫ ᱨᱮᱭᱟᱜ ᱞᱤᱧ ᱟᱥᱟ᱾ ᱤᱧ ᱦᱚᱸ ᱦᱟᱯᱲᱟᱢ ᱴᱷᱮᱱ ᱠᱷᱚᱱᱟᱜ ᱜᱤᱧ ᱵᱟᱰᱟᱭ ᱮᱫᱟ, ᱚᱱᱠᱟ ᱢᱟᱱᱮ ᱩᱱᱠᱩᱣᱟᱜ ᱠᱟᱹᱢᱤ ᱦᱚᱨᱟ ᱧᱮᱞ ᱠᱟᱛᱮ, ᱚᱱᱠᱟ ᱢᱟ ᱦᱟᱸᱜ ᱚᱞ ᱛᱚᱞ ᱢᱟ ᱟᱵᱚ ᱥᱟᱥᱛᱚᱨ ᱵᱟᱹᱱᱩᱜ ᱟᱱᱟ᱾ ᱟᱫᱚ ᱱᱚᱣᱟ ᱫᱚ ᱥᱟᱹᱨᱤ ᱩᱛᱟᱹᱨ ᱜᱮ ᱢᱟᱹᱱᱢᱤ ᱵᱟᱹᱰ ᱞᱟᱹᱜᱤᱫ ᱜᱮ ᱩᱱᱠᱤᱱ ᱵᱚᱭᱦᱟ ᱵᱚᱭᱦᱟ ᱪᱮᱫ ᱞᱮᱠᱟᱛᱮ ᱦᱟᱸᱜ ᱥᱟᱹᱜᱟᱹᱭ ᱠᱤᱱ ᱤᱭᱟᱹ ᱠᱟᱛᱮ ᱢᱟᱹᱱᱢᱤ ᱵᱟᱹᱰ ᱞᱟᱹᱜᱤᱫ ᱜᱮ ᱩᱱᱠᱤᱱ ᱫᱚ ᱱᱚᱣᱟ ᱨᱮᱭᱟᱜ ᱪᱚᱞ ᱫᱚ ᱦᱩᱭ ᱟᱠᱟᱱ᱾ ᱟᱨ ᱚᱱᱟ ᱫᱚ ᱞᱟᱹᱭ ᱠᱟᱜ ᱡᱷᱟᱨ ᱫᱟᱜ ᱛᱟᱯᱟᱝ ᱫᱟᱜ᱾ ᱦᱳᱭ, ᱚᱱᱟᱜᱮ ᱡᱷᱟᱨ ᱟᱠᱟᱱᱟ ᱟᱨ ᱚᱱᱟ ᱛᱟᱝ ᱠᱟᱛᱮ ᱚᱱᱟᱨᱮ ᱯᱷᱩᱲᱩᱜ ᱛᱮ ᱪᱚᱰᱚᱨ, ᱚᱱᱟᱜᱮ ᱜᱚᱰ ᱠᱮᱜᱼᱟᱢ᱾ ᱜᱚᱰ ᱛᱟᱭᱚᱢ ᱡᱩᱫᱤ ᱱᱚᱣᱟ, ᱚᱱᱟ ᱠᱷᱚᱱᱟᱜ ᱟᱞᱮ ᱫᱚ ᱱᱤᱛᱚᱜ ᱵᱟᱹᱴᱤ ᱛᱮ ᱟᱨᱦᱚᱸ ᱠᱚ ᱫᱩᱞ ᱡᱩᱴᱤᱡᱟᱜ ᱠᱟᱱᱟ, ᱚᱱᱟ ᱫᱚ ᱵᱟᱝᱟ᱾ ᱚᱱᱟ ᱡᱟᱦᱟᱸ ᱥᱮᱛᱮᱧ ᱟᱠᱟᱱᱟ, ᱡᱷᱟᱨ ᱟᱠᱟᱱᱟ, ᱡᱷᱟᱨ ᱢᱟᱱᱮ ᱫᱚ ᱪᱮᱫ ᱞᱮᱠᱟᱛᱮ ᱚᱱᱟ ᱥᱮᱛᱮᱧ ᱟᱠᱟᱱᱟ, ᱡᱷᱟᱨ, ᱚᱱᱟ ᱥᱮᱛᱮᱧ ᱠᱷᱚᱱᱟᱜ ᱜᱮ ᱡᱷᱟᱨ, ᱡᱷᱟᱨ ᱠᱷᱚᱱᱟᱜ ᱜᱮ ᱡᱷᱟᱨᱱᱟ, ᱦᱮᱸ ᱥᱮ? ᱟᱫᱚ ᱚᱱᱟ ᱵᱚᱸᱜᱟ ᱛᱟᱭᱚᱢ ᱫᱚ ᱠᱚ ᱜᱚᱰᱟ, ᱱᱚᱝᱠᱟ ᱠᱚ ᱜᱚᱰᱟ᱾ ᱚᱱᱟ ᱦᱚᱸ ᱪᱮᱫ ᱞᱮᱠᱟ ᱠᱚ ᱜᱚᱰᱟ? ᱟᱵᱚ ᱫᱷᱟᱹᱨᱛᱤ ᱪᱮᱫ ᱞᱮᱠᱟᱛᱮ ᱟᱵᱚᱨᱮᱱ ᱦᱟᱯᱲᱟᱢ ᱠᱚ, ᱟᱞᱮᱭᱟᱜ ᱫᱤᱞᱞᱤ ᱨᱮ ᱨᱚᱵᱤᱱᱫᱨᱚ ᱵᱷᱚᱵᱚᱱ ᱨᱮ ᱜᱟᱞᱢᱟᱨᱟᱣ ᱦᱩᱭᱩᱜ ᱠᱟᱱ ᱛᱟᱦᱮᱸᱫ, ᱚᱸᱰᱮᱱᱤᱡ ᱥᱟᱦᱤᱛᱭᱚ ᱮᱠᱟᱰᱮᱢᱤ ᱢᱮᱱᱮᱫᱼᱟᱭ, ᱟᱵᱚᱨᱮᱱ ᱟᱹᱫᱤᱵᱟᱹᱥᱤ ᱨᱤᱱ ᱥᱟᱱᱛᱟᱲᱟᱜ ᱢᱟᱱᱮ ᱵᱟᱪᱤᱠ ᱞᱳᱠ ᱜᱤᱛ ᱨᱮᱜᱤᱧ ᱟᱸᱡᱚᱢ ᱟᱠᱟᱫᱼᱟ ᱡᱮ ᱱᱚᱣᱟ ᱫᱷᱟᱹᱨᱛᱤ ᱫᱚ ᱟᱸᱡᱚᱢᱚᱜ ᱠᱟᱱᱟ, ᱱᱚᱣᱟ ᱟᱹᱪᱩᱨᱚᱜ ᱠᱟᱱᱟ᱾ ᱟᱨ ᱫᱮᱥ ᱪᱚ ᱟᱹᱪᱩᱨᱚᱜ ᱠᱟᱱ, ᱡᱟ ᱜᱚᱸᱥᱟᱭ ᱫᱤᱥᱚᱢ ᱪᱚ ᱵᱤᱦᱩᱨᱚᱜ ᱠᱟᱱ, ᱱᱚᱝᱠᱟᱱᱟᱜ ᱥᱮᱨᱮᱧ, ᱵᱟᱦᱟ ᱥᱮᱨᱮᱧ ᱨᱮ ᱢᱮᱱᱟᱜᱼᱟ᱾ ᱢᱮᱱᱟ ᱱᱩᱠᱩ ᱡᱟᱹᱛᱤ ᱨᱮᱜᱮ ᱢᱟᱲᱟᱝ ᱠᱚ ᱵᱟᱲᱟᱭ ᱛᱟᱦᱮᱸᱫ ᱡᱮ ᱱᱚᱣᱟ ᱫᱷᱟᱹᱨᱛᱤ ᱟᱹᱪᱩᱨᱚᱜ ᱠᱟᱱᱟ᱾ ᱚᱱᱟᱛᱮ ᱟᱵᱚ ᱫᱚ ᱮᱱᱴᱤ ᱠᱞᱚᱠ ᱣᱟᱭᱤᱡ ᱵᱚᱱ ᱮᱱᱮᱡᱼᱟ, ᱤᱨ ᱟᱵᱚᱱ, ᱮᱨ ᱟᱵᱚᱱ, ᱟᱹᱪᱩᱨᱚᱜᱼᱟ ᱵᱚᱱ, ᱱᱚᱝᱠᱟ ᱪᱮ ᱥᱤ ᱟᱵᱚᱱ, ᱟᱛᱨᱮ ᱟᱵᱚᱱ᱾ ᱩᱱᱤ ᱯᱨᱚᱠᱨᱤᱛᱤ ᱨᱮᱭᱟᱜ ᱱᱚᱣᱟ ᱫᱚ ᱤᱭᱟᱹ ᱠᱟᱱᱟ, ᱦᱚᱯᱚᱱ ᱠᱟᱱᱟ ᱵᱚᱱ᱾ ᱚᱱᱟ ᱦᱚᱛᱮᱡ ᱛᱮ ᱯᱨᱚᱠᱨᱤᱛᱤ ᱩᱱᱤ ᱫᱷᱚᱨᱚᱢ ᱵᱟᱵᱟ ᱡᱟᱦᱟᱸ ᱞᱮᱠᱟᱭ ᱞᱟᱹᱭ ᱟᱠᱟᱫ ᱚᱱᱠᱟ ᱵᱚᱱ ᱛᱟᱲᱟᱢ ᱟᱠᱟᱜᱼᱟ᱾ ᱚᱱᱟᱛᱮ ᱮᱱᱮᱡ ᱡᱚᱠᱷᱚᱱ ᱦᱚᱸ ᱚᱱᱛᱮ ᱜᱮ ᱚᱱᱠᱟ ᱢᱚᱦᱰᱟ ᱡᱚᱡᱚᱢ ᱠᱷᱚᱱᱟᱜ ᱞᱮᱸᱜᱟ ᱵᱚᱱ ᱟᱹᱪᱩᱨᱚᱜᱼᱟ, ᱤᱨᱚᱜ ᱡᱚᱠᱷᱚᱱ, ᱮᱨᱚᱜ ᱡᱚᱠᱷᱚᱱ, ᱠᱷᱚᱸᱰ ᱟᱵᱚᱱ ᱚᱱᱠᱟ ᱛᱮᱜᱮ ᱮᱱᱴᱤ ᱠᱞᱚᱠ ᱣᱟᱭᱤᱡ ᱵᱚᱱ, ᱱᱚᱣᱟ ᱫᱚ ᱩᱯᱨᱩᱢ ᱠᱟᱱ ᱛᱟᱵᱚᱱᱟ᱾ ᱟᱨ ᱱᱚᱣᱟ ᱠᱷᱚᱱᱟᱜ ᱵᱟᱵᱟ ᱡᱩᱫᱤᱢ ᱵᱟᱹᱲᱛᱤᱭᱟ, ᱟᱫᱚ ᱱᱚᱝᱠᱟᱭ ᱜᱚᱰ ᱠᱮᱜᱼᱟ, ᱟᱨᱦᱚᱸ ᱱᱟᱛᱮ ᱛᱮ ᱱᱟᱣᱟ ᱵᱟᱨ ᱛᱤ ᱛᱮ ᱛᱟᱭᱚᱢ ᱥᱮᱫ ᱛᱮ ᱱᱚᱜᱼᱚ ᱱᱚᱝᱠᱟ ᱡᱟᱦᱟᱸᱭ ᱠᱚ ᱛᱚᱞᱚᱜᱼᱟ, ᱚᱱᱮ ᱠᱚ ᱛᱚᱞ ᱠᱚᱫᱚ ᱠᱩᱢᱵᱽᱲᱩ ᱞᱮᱱᱠᱷᱟᱱᱮ, ᱰᱟᱠᱟᱛ ᱞᱮᱱᱠᱷᱟᱱ ᱩᱱᱤ ᱫᱚ ᱛᱟᱭᱚᱢ ᱛᱮ ᱱᱟᱛᱮ ᱨᱮ ᱠᱚ ᱟᱫᱚ ᱪᱮᱫ ᱠᱚ ᱞᱟᱜᱟᱣ ᱟᱠᱚ ᱫᱚ ᱩᱱᱠᱩ ᱠᱚ ᱛᱚᱞ ᱠᱚᱣᱟ᱾ ᱱᱚᱣᱟ ᱠᱷᱚᱱᱟᱜ ᱫᱚ ᱱᱚᱣᱟ ᱥᱤᱢᱟᱹ ᱟᱞᱚᱢ ᱯᱟᱨᱚᱢᱟ, ᱟᱨ ᱵᱟᱝᱠᱷᱟᱱ ᱫᱚᱢ ᱛᱚᱞᱚᱜᱼᱟ᱾ ᱚᱱᱟᱛᱮ ᱟᱵᱚᱣᱟᱜ ᱠᱟᱹᱢᱤ ᱫᱚ ᱡᱚᱛᱚᱣᱟᱜ ᱱᱤᱛᱚᱜ ᱥᱴᱟᱰᱤ ᱨᱮᱭᱟᱜ ᱠᱟᱛᱷᱟ, ᱪᱮᱫ ᱞᱮᱠᱟᱢ ᱫᱩᱲᱩᱵᱟ, ᱟᱢᱟᱜ ᱦᱟᱹᱱᱤ ᱟᱛᱢᱟ ᱟᱢ ᱴᱷᱮᱱ ᱠᱷᱚᱱᱟᱜ ᱪᱮᱫ ᱞᱮᱠᱟ ᱚᱱᱟ ᱨᱟᱸᱛ ᱢᱟᱱᱮ ᱟᱢᱟᱜ ᱤᱭᱟᱹᱨᱮ, ᱦᱚᱲᱢᱚ ᱨᱮ ᱛᱟᱨᱠᱚᱜᱼᱟ, ᱚᱱᱟ ᱞᱟᱹᱜᱤᱫ ᱛᱮᱜᱮ ᱛᱚᱵᱮᱭᱮᱱᱟ ᱦᱟᱹᱱᱤ ᱥᱟᱞᱟᱜ ᱮᱢ ᱢᱮᱥᱟᱜᱼᱟ᱾ ᱡᱚᱛᱚᱣᱟᱜ ᱜᱮ ᱱᱚᱣᱟ ᱢᱟᱹᱡᱷᱤ ᱨᱟᱢᱫᱟᱥ ᱴᱩᱰᱩᱭ ᱚᱞ ᱦᱚᱴᱚ ᱟᱠᱟᱫ ᱫᱚ, ᱟᱫᱚ ᱠᱟᱹᱴᱤᱡ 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 ᱤᱭᱟᱹ ᱠᱟᱛᱮ ᱚᱞ ᱟᱠᱟᱫ, ᱚᱱᱟ ᱠᱚ ᱟᱹᱰᱤ ᱯᱟᱲᱦᱟᱣ ᱨᱮᱭᱟᱜ ᱞᱟᱹᱠᱛᱤ ᱢᱮᱱᱟᱜᱼᱟ᱾ ᱟᱫᱚ ᱱᱚᱜᱼᱚ ᱱᱚᱝᱠᱟᱱᱟᱜ, ᱟᱫᱚ ᱱᱚᱣᱟ ᱫᱚ ᱵᱮᱥᱤᱠᱚᱨᱚᱱ ᱡᱩᱜᱽ ᱮᱱᱟ, ᱱᱮᱥᱟ ᱨᱮᱵᱚᱱ ᱥᱟᱨᱦᱟᱣ ᱜᱮ ᱜᱚᱢᱠᱮ᱾ ᱟᱫᱚ ᱵᱚᱱ